ᱚᱱᱮ ᱠᱚ ᱢᱮᱱᱟ ᱥᱩᱡᱚᱞᱟ ᱥᱩᱯᱷᱚᱞᱟ, ᱱᱩᱠᱩ ᱥᱟᱱᱛᱟᱲ ᱦᱚᱲ ᱥᱮ ᱦᱚᱲ ᱦᱚᱯᱚᱱ ᱱᱩᱠᱩ ᱪᱟᱥᱵᱟᱥ ᱛᱮᱠᱚ ᱞᱟᱦᱟᱭᱮᱱᱟ᱾ ᱩᱱ ᱡᱚᱠᱷᱮᱡ ᱩᱱᱠᱩ ᱢᱚᱬᱮ ᱦᱚᱲ ᱠᱚ ᱦᱟᱱᱛᱮ ᱠᱷᱚᱡ ᱠᱚ ᱦᱮᱡ ᱞᱮᱱᱟ᱾ ᱦᱮᱡ ᱠᱟᱛᱮ ᱩᱱᱠᱩ ᱠᱚ ᱠᱚᱭ ᱠᱮᱫᱟ ᱫᱤᱠᱩ ᱥᱚᱵᱫᱚ ᱡᱟᱱᱟᱢᱮᱱ᱾ ᱩᱱ ᱡᱚᱠᱷᱮᱡ ᱟᱫᱚ ᱩᱱᱠᱩ ᱨᱮᱱ ᱢᱤᱫᱴᱮᱡ ᱨᱟᱡᱟᱭ ᱛᱟᱦᱮᱸ ᱠᱟᱱᱟ᱾ ᱩᱱᱤ ᱨᱟᱡᱟ ᱠᱚ, ᱩᱱᱤ ᱦᱩᱫᱩᱲ ᱫᱩᱨᱜᱟᱹ ᱨᱟᱡᱟ, ᱩᱱᱤ ᱠᱚ ᱠᱚᱭ ᱞᱮᱫᱮᱭᱟ ᱡᱟᱭᱜᱟ᱾ ᱟᱫᱚ ᱩᱱᱤ ᱢᱮᱛᱟᱭ, "ᱵᱟᱝ ᱦᱚᱵᱮ, ᱵᱟᱝ ᱦᱩᱭᱩᱜᱼᱟ᱾" ᱩᱱ ᱡᱚᱠᱷᱮᱡ ᱜᱮ ᱟᱫᱚ ᱢᱤᱫᱴᱮᱱ ᱱᱟᱨᱤ ᱱᱟᱝ ᱥᱚᱨᱵᱚᱱᱟᱥᱤᱱᱤ ᱢᱤᱫᱴᱮᱱ ᱠᱩᱲᱤ ᱠᱚ ᱵᱩᱞᱟᱹᱣ ᱠᱮᱫᱮᱭᱟ, ᱯᱚᱴᱟᱣ ᱠᱟᱛᱮ ᱩᱱᱤ ᱠᱚ ᱜᱚᱡ ᱦᱚᱪᱚ ᱠᱟᱫᱮᱭᱟ᱾ ᱟᱨ ᱩᱱᱤ ᱫᱚ ᱟᱵᱚᱣᱟᱜ ᱥᱚᱝᱥᱠᱨᱤᱛᱤ ᱠᱚ ᱫᱷᱚᱝᱥᱚ ᱠᱟᱫᱟ ᱩᱱ ᱡᱚᱠᱷᱮᱡ᱾ ᱩᱱ ᱡᱚᱠᱷᱮᱡ ᱜᱮ ᱦᱤᱱᱫᱩ ᱨᱟᱡᱟ ᱠᱚ ᱵᱚᱞᱚ ᱞᱮᱱᱟ ᱱᱚᱣᱟ ᱫᱤᱥᱚᱢ ᱛᱮ ᱟᱭᱢᱟ ᱵᱚᱪᱷᱚᱨ᱾ ᱟᱫᱚ ᱵᱟᱫᱽᱫᱷᱚ ᱞᱮᱫ ᱠᱚᱣᱟ ᱠᱚ ᱫᱤᱠᱩ ᱛᱮ ᱨᱚᱲ ᱨᱮᱱᱟᱜ, "ᱟᱯᱮ ᱫᱚᱯᱮ ᱦᱤᱱᱫᱩ ᱠᱟᱱᱟ᱾" ᱚᱱᱟᱛᱮ ᱵᱟᱫᱽᱫᱷᱚ ᱞᱮᱫ ᱠᱚᱣᱟ ᱠᱚ᱾ ᱩᱱ ᱡᱚᱠᱷᱮᱡ ᱜᱮ ᱱᱚᱣᱟ ᱠᱚ ᱚᱨ ᱟᱫᱮᱨ ᱠᱟᱫᱟ᱾ ᱞᱟᱜᱽᱬᱮ ᱢᱟ ᱮᱠᱫᱚᱢ ᱦᱚᱵᱚᱦᱚ ᱥᱟᱱᱟᱢ ᱫᱤᱠᱩ ᱛᱮᱜᱮ ᱢᱮᱱᱟᱜᱼᱟ᱾ ᱱᱚᱣᱟ ᱥᱚᱨᱦᱟᱭ ᱨᱮᱦᱚᱸ ᱡᱮᱢᱚᱱ ᱜᱟᱹᱭ ᱡᱟᱜᱟᱣ ᱚᱠᱛᱮ, ᱜᱟᱹᱭ ᱡᱟᱜᱟᱣ ᱚᱠᱛᱮ ᱥᱟᱱᱟᱢ